ᱥᱟᱱᱛᱟᱲᱤ ᱜᱟᱭᱤᱰ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱫᱚ ᱟᱯᱮ ᱠᱚ ᱛᱟᱞᱟᱨᱤᱧ ᱟᱹᱜᱩᱭᱮᱫᱟ ᱥᱮᱸᱫᱽᱨᱟ ᱨᱮᱱᱟᱜ ᱡᱩᱲᱩ ᱦᱟᱹᱴᱤᱧ᱾ ᱟᱵᱚ ᱥᱟᱱᱛᱟᱲ ᱥᱟᱶᱛᱟ ᱨᱮ ᱥᱮᱸᱫᱽᱨᱟ ᱡᱩᱲᱩ ᱦᱟᱹᱴᱤᱧ ᱫᱚ ᱚᱠᱟ ᱞᱮᱠᱟᱛᱮ ᱦᱟᱹᱴᱤᱧ ᱟᱠᱟᱱᱟ, ᱚᱱᱟ ᱵᱟᱨᱮ ᱛᱮᱜᱮ ᱟᱯᱮ ᱠᱚ ᱱᱚᱣᱟ ᱵᱷᱤᱰᱤᱭᱳ ᱛᱟᱞᱟᱛᱤᱧ ᱞᱟᱹᱭ ᱟᱯᱮᱭᱟ᱾ ᱥᱮᱸᱫᱽᱨᱟ ᱵᱤᱨ ᱨᱮ ᱥᱮᱸᱫᱽᱨᱟ ᱥᱤᱠᱟᱹᱨᱤᱭᱟᱹ ᱠᱚ ᱡᱚᱠᱷᱚᱱ ᱡᱟᱦᱟᱸᱭ ᱡᱤᱭᱟᱹᱞᱤ ᱠᱚ ᱜᱚᱡ ᱠᱚᱣᱟ, ᱩᱱᱠᱩ ᱡᱤᱭᱟᱹᱞᱤ ᱜᱚᱡ ᱟᱠᱟᱫᱮ ᱡᱟᱦᱟᱸᱭ ᱥᱤᱠᱟᱹᱨᱤᱭᱟᱹ ᱟᱭᱟᱜ ᱩᱯᱨᱩᱢ ᱞᱮᱠᱟᱛᱮ ᱩᱱᱤ ᱥᱤᱠᱟᱹᱨᱤᱭᱟᱹ, ᱩᱱᱤ ᱥᱮᱸᱫᱽᱨᱟ ᱡᱤᱭᱟᱹᱞᱤᱭᱟᱜ ᱢᱮᱫ ᱨᱟᱦᱟ ᱫᱚ ᱦᱟᱹᱨᱤᱭᱟᱠᱚ, ᱢᱟᱱᱮ ᱦᱟᱹᱨᱤ ᱢᱟᱱᱮ ᱪᱤᱱᱦᱟᱹᱭᱟᱠᱚ᱾ ᱚᱱᱟ ᱫᱚ ᱪᱮᱫ ᱞᱮᱠᱟ? ᱛᱤᱨᱤᱞ ᱥᱟᱠᱟᱢ ᱛᱮ ᱜᱚᱡ ᱟᱠᱟᱫᱮ ᱡᱤᱭᱟᱹᱞᱤᱭᱟᱜ ᱢᱮᱫ ᱨᱟᱦᱟ ᱥᱮ ᱢᱚᱪᱟ, ᱵᱚᱦᱚᱜ, ᱚᱱᱟ ᱫᱚᱭ ᱯᱚᱴᱚᱢ ᱠᱟᱜᱼᱟ ᱛᱚᱞ ᱠᱟᱛᱮ᱾ ᱤᱱᱟᱹᱠᱷᱟᱱ ᱵᱟᱲᱟᱭᱚᱜᱼᱟ ᱵᱟᱝᱢᱟ ᱱᱩᱭ ᱡᱤᱭᱟᱹᱞᱤ ᱨᱮᱱ ᱫᱚ ᱰᱷᱤᱝᱠᱤᱭᱟᱹ ᱥᱮ ᱥᱤᱠᱟᱹᱨᱤᱭᱟᱹ ᱦᱚᱲ ᱢᱮᱱᱟᱭᱟ᱾ ᱟᱨ ᱡᱩᱫᱤ ᱯᱚᱴᱚᱢ ᱵᱟᱝ ᱛᱟᱦᱮᱱᱟ, ᱮᱱᱠᱷᱟᱱ ᱫᱚᱠᱚ ᱢᱮᱱᱟ ᱱᱩᱭ ᱨᱮᱱ ᱫᱚ ᱟᱥᱟᱢᱤ ᱦᱚᱲ ᱵᱟᱹᱱᱩᱭᱟ, ᱵᱮᱼᱟᱥᱟᱢᱤ ᱰᱷᱤᱝᱠᱤᱭᱟᱹ ᱠᱟᱱᱟᱭ ᱥᱮ ᱡᱤᱭᱟᱹᱞᱤ ᱠᱟᱱᱟᱭ᱾ ᱱᱚᱝᱠᱟ ᱛᱟᱞᱟᱛᱮ ᱥᱮᱸᱫᱽᱨᱟ ᱨᱮᱱᱟᱜ ᱡᱟᱦᱟᱸᱭ ᱥᱤᱠᱟᱹᱨᱤ ᱠᱚ ᱡᱤᱞ ᱠᱚ ᱜᱚᱡ ᱠᱚᱣᱟ ᱟᱨ ᱦᱟᱹᱨᱤ ᱠᱟᱛᱮ ᱠᱚ ᱪᱤᱱᱦᱟᱹ ᱠᱟᱛᱮ ᱠᱚ ᱫᱚᱦᱚ ᱠᱚᱣᱟ᱾ ᱡᱩᱫᱤ ᱡᱟᱦᱟᱸ ᱛᱤᱥ ᱠᱚᱨᱮ ᱥᱮᱸᱫᱽᱨᱟ ᱵᱤᱨ ᱨᱮ ᱥᱮᱸᱫᱽᱨᱟ ᱥᱤᱠᱟᱹᱨᱤᱭᱟᱹ ᱠᱚ ᱡᱤᱭᱟᱹᱞᱤ ᱵᱟᱵᱚᱫ ᱛᱮᱠᱚ ᱛᱟᱯᱟᱢᱟ ᱥᱮᱠᱚ ᱮᱯᱮᱨ ᱦᱮᱸᱰᱮᱡ ᱞᱟᱹᱲᱦᱟᱹᱭᱟ, ᱮᱱ ᱥᱟᱞᱟ ᱜᱚᱴᱟᱭ ᱞᱟᱹᱜᱤᱫ ᱛᱮᱫᱚ ᱠᱟᱨᱠᱟ ᱩᱴᱷᱟᱹᱣ ᱠᱟᱹᱢᱤ ᱦᱚᱨᱟ ᱥᱟᱱᱛᱟᱲ ᱥᱟᱶᱛᱟ ᱨᱮ ᱢᱮᱱᱟᱜᱼᱟ᱾ ᱚᱱᱟ ᱫᱚ ᱪᱮᱫ ᱞᱮᱠᱟ? ᱚᱱᱟ ᱵᱟᱨᱮᱛᱤᱧ ᱞᱟᱹᱭᱫᱟ᱾ ᱡᱚᱠᱷᱚᱱ ᱥᱟᱱᱛᱟᱲ ᱥᱟᱶᱛᱟ ᱨᱮ ᱵᱟᱨᱭᱟ ᱥᱤᱠᱟᱹᱨᱤᱭᱟᱹ ᱠᱚᱲᱟ ᱠᱤᱱ ᱞᱟᱹᱲᱦᱟᱹᱭᱟ ᱡᱤᱭᱟᱹᱞᱤ ᱵᱟᱵᱚᱫ ᱛᱮ, ᱵᱟᱝᱢᱟ ᱤᱧ ᱠᱟᱹᱱᱟᱹᱧ ᱟᱥᱟᱢᱤ, ᱤᱧᱤᱧ ᱜᱚᱡ ᱟᱠᱟᱫᱮᱭᱟ, ᱱᱚᱣᱟ ᱞᱟᱹᱜᱤᱫ ᱛᱮ, ᱩᱱ ᱥᱚᱢᱚᱭ ᱩᱱᱠᱤᱱ ᱥᱟᱞᱟ ᱜᱚᱴᱟ ᱞᱟᱹᱜᱤᱫ ᱛᱮ ᱡᱟᱦᱟᱸᱭ ᱫᱤᱨᱦᱤ ᱟᱨ ᱱᱟᱭᱠᱮ ᱠᱚ ᱛᱟᱦᱮᱱᱟ, ᱩᱱᱠᱩ ᱚᱱᱟ ᱵᱤᱪᱟᱹᱨ ᱪᱷᱟᱸᱰᱟᱣ ᱠᱟᱹᱢᱤ ᱦᱚᱨᱟ ᱫᱚ ᱠᱟᱨᱠᱟ ᱩᱴᱷᱟᱹᱣ ᱠᱟᱹᱢᱤ ᱛᱟᱞᱟ ᱛᱮᱠᱚ ᱠᱚᱨᱟᱣᱟ᱾ ᱚᱱᱟ ᱫᱚ ᱦᱩᱭᱩᱜ ᱠᱟᱱᱟ, ᱵᱟᱱᱟᱨ ᱠᱚᱲᱟ ᱠᱤᱱ ᱠᱚ ᱯᱟᱭᱨᱟ ᱦᱮᱡ ᱦᱚᱪᱚ ᱠᱤᱱᱟ ᱥᱮ ᱛᱩᱯᱩ ᱦᱮᱡ ᱦᱚᱪᱚ ᱠᱤᱱᱟ ᱠᱚ, ᱟᱨ ᱢᱤᱫᱴᱮᱱ ᱢᱚᱰᱚᱞᱤ ᱞᱮᱠᱟᱱ ᱡᱟᱭᱜᱟ ᱛᱟᱞᱟᱨᱮ ᱜᱷᱟᱰᱞᱟᱜ ᱠᱚ ᱞᱟᱭᱟ, ᱡᱟᱦᱟᱸ ᱫᱚ ᱚᱱᱟ ᱠᱷᱚᱸᱰ ᱨᱮ ᱡᱟᱦᱟᱸᱭ ᱡᱤᱭᱟᱹᱞᱤ ᱠᱤᱱ ᱜᱚᱡ ᱟᱠᱟᱫᱮ, ᱩᱱᱤ ᱡᱤᱭᱟᱹᱞᱤᱭᱟᱜ ᱯᱮ ᱠᱩᱴᱤ ᱡᱤᱞ ᱠᱤᱱ ᱥᱟᱸᱵᱟᱣᱟ᱾ ᱟᱨ ᱚᱱᱟ ᱫᱚ ᱵᱟᱝᱢᱟ ᱠᱚ ᱢᱮᱱᱟ ᱮᱭᱟᱭ ᱢᱚᱠᱟ ᱚᱸᱰᱮ ᱠᱷᱚᱱ ᱯᱷᱟᱨᱟᱠ ᱨᱮᱠᱚ ᱛᱤᱸᱜᱩ ᱦᱚᱪᱚ ᱠᱤᱱᱟ ᱟᱨ ᱦᱩᱨᱤ ᱵᱳᱞ ᱢᱮᱱ ᱠᱟᱛᱮ ᱠᱚ ᱟᱲᱟᱜ ᱜᱚᱫ ᱠᱟᱹᱠᱤᱱᱟ᱾ ᱚᱱᱠᱟ ᱠᱟᱛᱮ ᱚᱱᱟ ᱡᱤᱭᱟᱹᱞᱤ ᱡᱟᱦᱟᱸ ᱜᱚᱡ ᱟᱠᱟᱫᱮ, ᱩᱱᱤᱜᱮ ᱯᱩᱭᱞᱩ ᱞᱮᱠᱟᱛᱮ ᱚᱱᱟ ᱡᱤᱞ ᱫᱚᱭ ᱨᱟᱠᱟᱵ ᱫᱟᱲᱮᱭᱟᱜᱼᱟ᱾ ᱱᱚᱝᱠᱟ ᱞᱮᱠᱟᱛᱮ ᱠᱟᱨᱠᱟ ᱩᱴᱷᱟᱹᱣ ᱠᱟᱹᱢᱤ ᱫᱚᱵᱚᱱ ᱪᱷᱤᱸᱰᱟᱹᱣᱟ᱾ ᱟᱫᱚ ᱤᱧ ᱠᱩᱠᱞᱤᱧ ᱫᱚᱦᱚ ᱠᱟᱫᱟ ᱡᱮ ᱥᱟᱱᱛᱟᱲ ᱥᱟᱶᱛᱟ ᱨᱮ ᱥᱮᱸᱫᱽᱨᱟ ᱡᱩᱲᱩ ᱦᱟᱹᱴᱤᱧ ᱫᱚ ᱪᱮᱫ ᱞᱮᱠᱟ ᱦᱟᱹᱴᱤᱧ ᱟᱠᱟᱱᱟ ᱥᱮ ᱛᱤᱱᱟᱹᱜ ᱦᱟᱹᱴᱤᱧ ᱨᱮ? ᱯᱳᱭᱞᱳ ᱞᱮᱠᱟᱛᱮ ᱱᱚᱣᱟ ᱨᱮᱱᱟᱜ ᱛᱮᱞᱟᱧ ᱞᱟᱹᱭᱫᱟ ᱡᱮ ᱥᱮᱸᱫᱽᱨᱟ ᱡᱩᱲᱩ ᱫᱚ ᱥᱟᱱᱛᱟᱲ ᱥᱟᱶᱛᱟ ᱨᱮ ᱛᱩᱨᱩᱭ ᱦᱟᱹᱴᱤᱧ ᱨᱮ ᱦᱟᱹᱴᱤᱧ ᱟᱠᱟᱱᱟ᱾ ᱚᱱᱟ ᱛᱩᱨᱩᱭ ᱠᱚ ᱦᱟᱹᱴᱤᱧ ᱨᱮ ᱯᱳᱭᱞᱳ ᱦᱟᱹᱴᱤᱧ ᱫᱚ ᱦᱩᱭᱩᱜ ᱠᱟᱱᱟ ᱰᱷᱤᱝᱠᱤᱭᱟᱹ ᱡᱩᱲᱩ᱾ ᱰᱷᱤᱝᱠᱤᱭᱟᱹ ᱡᱩᱲᱩ ᱫᱚ ᱡᱟᱦᱟᱸᱭ ᱥᱤᱠᱟᱹᱨᱤᱭᱟᱹ ᱯᱩᱭᱞᱟᱹ ᱞᱮᱠᱟᱛᱮ ᱡᱤᱭᱟᱹᱞᱤᱭ ᱥᱮᱸᱫᱽᱨᱟ ᱜᱚᱡ ᱟᱠᱟᱫᱮᱭᱟ, ᱩᱱᱤᱜᱮᱭ ᱧᱟᱢᱟ ᱰᱷᱤᱝᱠᱤᱭᱟᱹ ᱡᱩᱲᱩ ᱫᱚ᱾ ᱚᱱᱟ ᱫᱚᱠᱚ ᱵᱟᱝᱢᱟ ᱡᱤᱭᱟᱹᱞᱤᱭᱟᱜ ᱛᱟᱭᱚᱢ ᱯᱷᱟᱹᱲᱤᱭ ᱧᱟᱢᱟ᱾ ᱛᱟᱭᱚᱢ ᱛᱮ ᱫᱚᱥᱟᱨ ᱫᱚ ᱦᱩᱭᱩᱜ ᱠᱟᱱᱟ ᱴᱚᱴᱷᱟᱠᱤᱭᱟᱹ ᱡᱩᱲᱩ᱾ ᱴᱚᱴᱷᱟᱠᱤᱭᱟᱹ ᱡᱩᱲᱩ ᱫᱚ ᱡᱟᱦᱟᱸᱭ ᱥᱮᱸᱫᱽᱨᱟ ᱥᱤᱠᱟᱹᱨᱤᱭᱟᱹ ᱰᱷᱤᱝᱠᱤᱭᱟᱹ ᱥᱤᱠᱟᱹᱨᱤᱭᱟᱹ ᱛᱟᱭᱚᱢ ᱟᱜ ᱥᱟᱨ ᱥᱮ ᱥᱟᱨ ᱮ ᱟᱲᱟᱜ ᱞᱮᱫᱟ, ᱩᱱᱤ ᱫᱚ ᱴᱚᱴᱷᱟᱠᱤᱭᱟᱹ ᱡᱩᱲᱩᱭ ᱧᱟᱢᱟ᱾ ᱚᱱᱟ ᱫᱚ ᱡᱤᱭᱟᱹᱞᱤᱭᱟᱜ ᱯᱟᱸᱡᱽᱨᱟ ᱡᱤᱞ ᱠᱚ ᱧᱟᱢᱟ᱾ ᱤᱱᱟᱹ ᱛᱟᱭᱚᱢ ᱫᱚ ᱦᱩᱭᱩᱜᱼᱟ ᱟᱹᱯᱟᱹᱲᱤᱭᱟᱹ ᱡᱩᱲᱩ᱾ ᱟᱹᱯᱟᱹᱲᱤᱭᱟᱹ ᱡᱩᱲᱩ ᱫᱚ ᱡᱟᱦᱟᱸᱭ ᱥᱮᱸᱫᱽᱨᱟ ᱥᱤᱠᱟᱹᱨᱤᱭᱟᱹ ᱛᱮᱥᱟᱨ ᱞᱮᱠᱟᱛᱮ ᱥᱟᱨ ᱮ ᱟᱲᱟᱜ ᱞᱮᱫᱟ, ᱩᱱᱤᱜᱮ ᱱᱚᱣᱟ ᱟᱹᱯᱟᱹᱲᱤᱭᱟᱹ ᱡᱩᱲᱩ ᱫᱚᱭ ᱧᱟᱢᱟ᱾ ᱱᱚᱣᱟ ᱫᱚᱠᱚ ᱢᱮᱱᱟ ᱵᱮᱥᱤ ᱡᱤᱞᱮ ᱧᱟᱢᱟ᱾ ᱯᱩᱱ ᱨᱮᱫᱚ ᱵᱚᱱ ᱧᱟᱢᱟ ᱢᱟᱢᱚ ᱥᱟᱨᱚᱢ ᱡᱩᱲᱩ᱾ ᱢᱟᱢᱚ ᱥᱟᱨᱚᱢ ᱡᱩᱲᱩ ᱨᱮᱫᱚ ᱡᱟᱦᱟᱸᱭ ᱫᱤᱦᱩᱨᱤ ᱥᱮᱸᱫᱽᱨᱟ ᱞᱟᱹᱜᱤᱫ ᱛᱮ ᱜᱤᱨᱟᱹᱭ ᱟᱲᱟᱜ ᱞᱮᱫ, ᱩᱱᱤ ᱧᱩᱛᱩᱢ ᱛᱮ ᱱᱚᱣᱟ ᱢᱟᱢᱚ ᱥᱟᱨᱚᱢ ᱡᱩᱲᱩ ᱫᱚᱭ ᱧᱟᱢᱟ᱾ ᱩᱱᱤ ᱢᱟᱢᱚ ᱥᱟᱨᱚᱢ ᱡᱩᱲᱩ ᱫᱚᱠᱚ ᱢᱮᱱᱟ ᱡᱮ ᱡᱤᱭᱟᱹᱞᱤᱭᱟᱜ ᱦᱚᱴᱚᱜ ᱨᱮᱱᱟᱜ ᱡᱤᱞᱮ ᱧᱟᱢᱟ᱾ ᱢᱩᱪᱟᱹᱫ ᱨᱮ 5 ᱱᱟᱢᱵᱟᱨ ᱨᱮᱫᱚ ᱵᱚᱱ ᱧᱟᱢᱟ ᱞᱟᱰᱟᱭᱟ ᱡᱩᱲᱩ᱾ ᱞᱟᱰᱟᱭᱟ ᱡᱩᱲᱩ ᱫᱚ ᱦᱩᱭᱩᱜ ᱠᱟᱱᱟ ᱡᱟᱦᱟᱸᱭ ᱨᱟᱺᱰᱤ ᱪᱷᱟᱹᱰᱣᱤ ᱥᱮ ᱡᱟᱦᱟᱸ ᱚᱲᱟᱜ ᱨᱮ ᱵᱟᱹᱱᱩᱜ ᱠᱚᱣᱟ ᱚᱱᱠᱟᱱ ᱦᱮᱨᱮᱞ ᱦᱚᱯᱚᱱ ᱥᱮᱸᱫᱽᱨᱟ ᱪᱟᱞᱟᱜ ᱞᱟᱹᱜᱤᱫ ᱛᱮ, ᱩᱱᱠᱩ ᱠᱚ ᱵᱟᱵᱚᱫ ᱛᱮ ᱞᱟᱰᱮᱭᱟ ᱡᱩᱲᱩ ᱫᱚᱵᱚᱱ ᱮᱢᱟ ᱠᱚᱣᱟ᱾ ᱞᱟᱰᱮᱭᱟ ᱡᱩᱲᱩ ᱫᱚᱵᱚᱱ ᱢᱮᱱᱟ ᱢᱤᱫ ᱯᱚᱴᱞᱟ ᱡᱩᱲᱩ, ᱢᱤᱫ ᱯᱚᱴᱞᱟ ᱡᱤᱞ᱾ ᱢᱩᱪᱟᱹᱫ ᱨᱮᱱᱟᱜ ᱡᱟᱦᱟᱸ ᱛᱩᱨᱩᱭ ᱦᱟᱹᱴᱤᱧ ᱨᱮ ᱢᱮᱱᱟᱜᱼᱟ, ᱚᱱᱟ ᱫᱚᱵᱚᱱ ᱢᱮᱱᱟ ᱥᱤᱠᱟᱹᱨᱤᱭᱟᱹ ᱡᱩᱲᱩ᱾ ᱥᱤᱠᱟᱹᱨᱤᱭᱟᱹ ᱡᱩᱲᱩ ᱫᱚ ᱦᱩᱭᱩᱜ ᱠᱟᱱᱟ ᱡᱟᱦᱟᱸᱭ ᱛᱤᱱᱟᱹᱜ ᱥᱤᱠᱟᱹᱨᱤᱭᱟᱹ ᱥᱮᱸᱫᱽᱨᱟ ᱵᱤᱨ ᱛᱮ ᱡᱤᱭᱟᱹᱞᱤ ᱥᱮᱸᱫᱽᱨᱟ ᱠᱚ ᱪᱟᱞᱟᱣ ᱞᱮᱱᱟ, ᱩᱱᱠᱩ ᱠᱚ ᱡᱚᱛᱚ ᱜᱮ ᱥᱚᱢᱟᱱ ᱞᱮᱠᱟᱛᱮ ᱢᱤᱫ ᱡᱩᱲᱩ ᱠᱟᱛᱮ ᱠᱚ ᱧᱟᱢᱟ᱾ ᱟᱨᱦᱚᱸ ᱠᱚ ᱢᱮᱱᱟ ᱵᱟᱝᱢᱟ ᱡᱩᱫᱤ ᱥᱮᱛᱟ ᱠᱚ ᱤᱫᱤ ᱛᱚᱨᱟ ᱠᱚᱣᱟ, ᱩᱱᱠᱩ ᱫᱚ ᱥᱮᱛᱟ ᱦᱚᱸ ᱢᱤᱫ ᱡᱩᱲᱩ ᱠᱟᱛᱮ ᱱᱚᱣᱟ ᱥᱤᱠᱟᱹᱨᱤᱭᱟᱹ ᱡᱩᱲᱩ ᱫᱚᱠᱚ ᱧᱟᱢᱟ᱾ ᱱᱚᱣᱟ ᱜᱮ ᱥᱟᱱᱛᱟᱲ ᱥᱟᱶᱛᱟ ᱨᱮ ᱢᱟᱫᱟᱞ ᱡᱩᱲᱩ ᱫᱚ᱾ ᱢᱟ ᱛᱟᱦᱞᱮ ᱟᱯᱮ ᱠᱚ ᱛᱟᱞᱟᱨᱮ ᱛᱮᱦᱮᱧ ᱥᱮᱸᱫᱽᱨᱟ ᱵᱟᱵᱚᱫ ᱛᱮ ᱥᱟᱱᱛᱟᱲ ᱥᱟᱶᱛᱟ ᱨᱮᱱᱟᱜ ᱡᱩᱲᱩ ᱦᱟᱹᱴᱤᱧ ᱞᱟᱹᱭᱟᱫ ᱯᱮᱭᱟᱧ, ᱥᱚᱫᱚᱨᱟᱫ ᱯᱮᱭᱟ᱾ ᱱᱚᱣᱟ ᱤᱧᱟᱹᱜ ᱵᱷᱤᱰᱤᱭᱳ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ ᱡᱮ ᱟᱯᱮ ᱱᱚᱣᱟ ᱤᱧᱟᱹᱜ ᱡᱩᱲᱩ ᱦᱟᱹᱴᱤᱧ ᱵᱟᱵᱚᱫ ᱛᱮ ᱡᱩᱫᱤ ᱟᱨ ᱡᱟᱦᱟᱱᱟᱜ ᱠᱩᱠᱞᱤ ᱛᱟᱦᱮᱱ ᱛᱟᱯᱮᱭᱟ, ᱮᱱᱠᱷᱟᱱ ᱯᱮ ᱵᱟᱲᱟᱭ ᱦᱚᱪᱚᱧᱟ᱾ ᱢᱟ ᱛᱚᱵᱮ ᱡᱚᱦᱟᱨ᱾